ᱛᱮᱦᱮᱧ ᱵᱚᱱ ᱠᱟᱛᱷᱟᱭᱟ ᱤᱱᱫᱤᱨᱟ ᱟᱵᱟᱥ ᱚᱲᱟᱜ ᱵᱟᱠᱷᱨᱟ ᱛᱮ᱾ ᱛᱮᱦᱮᱧ ᱯᱷᱟᱥᱴ ᱠᱷᱚᱱ ᱞᱟᱥᱴ ᱫᱷᱟᱹᱨᱤᱡ ᱦᱚᱲ ᱠᱚ ᱛᱮᱭᱟᱨᱮᱜᱼᱟ, ᱢᱮᱱᱫᱚ ᱜᱨᱮᱰ ᱵᱤᱢ ᱠᱷᱚᱱ ᱪᱷᱟᱫᱽ ᱫᱷᱟᱹᱨᱤᱡ ᱚᱱᱟ ᱦᱚᱲ ᱠᱚ ᱛᱮᱭᱟᱨᱮᱜᱼᱟ᱾ ᱛᱚ ᱚᱱᱟ ᱛᱤᱱᱟᱹᱜ ᱜᱟᱱ ᱦᱚᱲᱟᱜ ᱪᱚ ᱤᱱᱫᱤᱨᱟ ᱟᱵᱟᱥ ᱯᱩᱭᱥᱟᱹ ᱨᱮ NRG ᱯᱩᱭᱥᱟᱹ ᱦᱤᱡᱩᱜ ᱠᱟᱱ ᱛᱟᱠᱚᱣᱟ, ᱛᱤᱱᱟᱹᱜ ᱦᱚᱲᱟᱜ ᱪᱚ ᱵᱟᱝ ᱦᱤᱡᱩᱜ ᱠᱟᱱ ᱛᱟᱠᱚᱣᱟ᱾ ᱟᱨ ᱚᱠᱚᱭ ᱚᱠᱚᱭ ᱠᱚᱣᱟᱜ ᱡᱩᱫᱤ ᱵᱟᱝ ᱦᱮᱡ ᱟᱠᱟᱱᱟ, ᱩᱱᱠᱩ ᱠᱚ ᱱᱚᱣᱟ ᱠᱚᱢᱮᱱᱴ ᱵᱚᱠᱥ ᱨᱮ ᱞᱟᱹᱭ ᱡᱚᱲᱟᱣ ᱛᱟᱵᱚᱱ ᱯᱮ᱾ ᱟᱨ ᱛᱮᱦᱮᱧ ᱱᱩᱠᱩ ᱵᱟᱧᱪᱚ ᱥᱚᱨᱠᱟᱨ ᱜᱮᱵᱚᱱ ᱫᱩᱥᱤ ᱫᱟᱲᱮᱭᱟᱭ ᱠᱟᱱ, ᱵᱟᱧᱪᱚ ᱟᱵᱚ ᱜᱮᱵᱚᱱ ᱫᱩᱥᱤ ᱫᱟᱲᱮᱭᱟᱭ ᱠᱟᱱ᱾ ᱛᱮᱦᱮᱧ ᱢᱤᱫ ᱦᱚᱲ ᱨᱮᱸᱜᱮᱡ ᱱᱟᱪᱟᱨ ᱦᱚᱲ ᱡᱮ ᱚᱲᱟᱜ ᱮ ᱛᱮᱭᱟᱨ ᱡᱚᱝᱟᱜᱼᱟ, ᱛᱚ ᱩᱱᱤ ᱡᱩᱫᱤ NRG ᱯᱩᱭᱥᱟᱹ ᱵᱟᱭ ᱧᱟᱢ ᱠᱷᱟᱱ, ᱛᱤᱱᱟᱹᱜ ᱚᱥᱩᱵᱤᱫᱷᱟ ᱨᱮᱱᱟᱜ ᱠᱟᱛᱷᱟ ᱵᱟᱝ ᱠᱟᱱᱟ ᱥᱮ? ᱩᱱᱤ ᱦᱟᱸᱰᱮ ᱱᱟᱰᱮ ᱠᱷᱚᱱ ᱯᱩᱭᱥᱟᱹᱭ ᱟᱹᱜᱩ ᱠᱟᱜᱼᱟ, ᱛᱚ ᱚᱱᱟᱭ ᱧᱟᱢ ᱞᱮᱠᱷᱟᱱ ᱚᱱᱟ ᱠᱷᱚᱱ ᱵᱤᱯᱚᱫ ᱠᱷᱚᱱᱮ ᱨᱟᱲᱟ ᱫᱩᱜ ᱫᱟᱲᱮᱭᱟᱜᱼᱟ᱾ ᱛᱚ ᱚᱱᱟ ᱠᱚᱜᱮ ᱵᱟᱝ ᱧᱟᱢᱚᱜ ᱠᱟᱱᱟ᱾ ᱚᱠᱚᱭ ᱵᱚᱱ ᱫᱩᱥᱤᱭᱮᱭᱟ? ᱛᱮᱦᱮᱧ ᱡᱮᱛᱮ ᱵᱮᱲᱮ ᱠᱚᱱᱴᱨᱟᱠᱴᱚᱨ ᱠᱤᱝᱵᱟ ᱡᱟᱦᱟᱸᱭ ᱠᱚ ᱛᱮᱭᱟᱨᱮᱜᱼᱟ, ᱩᱱ ᱡᱚᱠᱷᱚᱱ ᱨᱮᱫᱚ ᱠᱚ ᱧᱟᱢᱮᱜᱼᱟ, ᱢᱮᱱᱠᱷᱟᱱ ᱟᱵᱚ ᱵᱮᱫᱟᱨ ᱨᱮᱫᱚ ᱵᱟᱵᱚᱱ ᱧᱟᱢ ᱫᱟᱲᱮᱭᱟᱜᱼᱟ᱾